ᱧᱩᱛᱩᱢ ᱛᱟᱢ ᱪᱮᱫ? ᱥᱤᱨᱡᱚᱱᱤ᱾ ᱦᱮᱸ? ᱵᱷᱟᱜᱮ ᱴᱷᱤᱠ, ᱥᱤᱨᱡᱚᱱᱤ ᱦᱟᱸᱥᱫᱟ᱾ ᱚ, ᱥᱤᱨᱡᱚᱱᱤ ᱦᱟᱸᱥᱫᱟ᱾ ᱦᱮᱸ, ᱟᱨ ᱪᱮᱫ ᱞᱮᱠᱟᱢ ᱯᱟᱲᱦᱟᱜ ᱠᱟᱱᱟ? ᱪᱮᱫ ᱨᱮᱢ ᱯᱟᱲᱦᱟᱜᱼᱟ? ᱵᱷᱟᱜᱮ᱾ ᱪᱮᱫ ᱨᱮᱢ ᱯᱟᱲᱦᱟᱜᱼᱟ? ᱥᱤᱥᱩ 1᱾ ᱥᱤᱥᱩ 1᱾ ᱟᱨ ᱤᱥᱠᱩᱞ ᱛᱟᱢ ᱫᱚ? ᱤᱥᱠᱩᱞ᱾ ᱦᱮᱸ? ᱥᱟᱞᱩᱠᱟ ᱯᱨᱟᱛᱷᱚᱢᱤᱠ ᱵᱤᱫᱽᱫᱟᱞᱚᱭ᱾ ᱟᱪᱪᱷᱟ᱾ ᱟᱨ ᱫᱤᱱ ᱜᱮ ᱴᱤᱭᱩᱥᱚᱱ ᱯᱮ ᱯᱟᱲᱦᱟᱜᱼᱟ ᱱᱚᱝᱠᱟ? ᱦᱮᱸ᱾ ᱫᱤᱱ ᱜᱮ? ᱚ, ᱟᱨ ᱦᱮᱸ, ᱴᱷᱤᱠ ᱜᱮᱭᱟ, ᱵᱷᱟᱜᱮ ᱴᱷᱤᱠ ᱯᱟᱲᱦᱟᱜ ᱯᱮ, ᱦᱳᱭ᱾ ᱢᱟᱹᱭ, ᱟᱢ ᱫᱚ ᱪᱮᱫ ᱨᱮᱢ ᱯᱟᱲᱦᱟᱜᱼᱟ? ᱥᱩᱢᱤᱛᱨᱟ ᱦᱟᱸᱥᱫᱟ᱾ ᱟᱢᱟᱜ ᱧᱩᱛᱩᱢ? ᱤᱧᱟᱹᱜ ᱫᱚ ᱥᱩᱢᱤᱛᱨᱟ ᱦᱟᱸᱥᱫᱟ᱾ ᱥᱩᱢᱤᱛᱨᱟ ᱦᱟᱸᱥᱫᱟ᱾ ᱟᱢ ᱫᱚ ᱪᱮᱫ ᱨᱮᱢ ᱯᱟᱲᱦᱟᱜᱼᱟ? 2 ᱨᱮ᱾ 2 ᱨᱮ᱾ ᱥᱟᱱᱟᱢ ᱠᱚᱜᱮ ᱡᱚᱦᱟᱨ᱾ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱱᱤᱛᱚᱜ ᱫᱚ ᱢᱟᱪᱮᱛ ᱟᱨ ᱢᱟᱪᱮᱛᱟᱹᱱᱤᱭᱟᱜ ᱱᱚᱰᱮ ᱡᱟᱦᱟᱸ ᱨᱚᱛᱚᱱᱯᱩᱨ ᱟᱛᱳ ᱨᱮ ᱠᱤᱱ ᱯᱟᱲᱦᱟᱣᱮᱫ ᱠᱚᱣᱟ, ᱩᱱᱠᱤᱱᱟᱜ ᱵᱚᱱ ᱩᱯᱨᱩᱢ ᱵᱚᱱ ᱦᱟᱛᱟᱣᱟ᱾ ᱟᱨ ᱱᱩᱠᱤᱱ ᱟᱹᱰᱤ ᱞᱟᱹᱲᱦᱟᱹᱭ ᱠᱟᱛᱮ ᱠᱤᱱ ᱞᱟᱦᱟ ᱦᱮᱡ ᱟᱠᱟᱱᱟ᱾ ᱟᱨ ᱱᱩᱠᱤᱱ ᱨᱮᱱ ᱜᱤᱫᱽᱨᱟᱹ ᱦᱚᱸ ᱵᱟᱨᱭᱟ ᱢᱮᱱᱟᱜ ᱠᱤᱱᱟ᱾ ᱩᱱᱠᱤᱱ ᱫᱚ ᱱᱤᱛᱚᱜ ᱫᱚ ᱡᱟᱦᱟᱸᱭ ᱱᱚᱣᱟ ᱫᱩᱨᱚᱫᱚᱨᱥᱚᱱ ᱥᱟᱱᱛᱟᱲᱤ ᱟᱠᱷᱲᱟ ᱨᱮᱵᱚᱱ ᱧᱮᱞ ᱠᱟᱫᱮ ᱜᱮᱭᱟ, ᱟᱡ ᱟᱹᱠᱤᱱ ᱨᱮᱱ ᱠᱩᱲᱤ ᱜᱤᱫᱽᱨᱟᱹ, ᱡᱟᱦᱟᱸ ᱫᱚ ᱡᱤᱨᱤ ᱦᱟᱸᱥᱫᱟ, ᱨᱩᱲᱠᱤ IIT ᱠᱷᱚᱱᱟᱜ MSc ᱠᱚᱨᱟᱣ ᱠᱟᱫᱟᱭ᱾ ᱟᱨ ᱵᱟᱹᱵᱩ ᱛᱟᱹᱠᱤᱱ ᱫᱚ ᱵᱚᱨᱫᱷᱚᱢᱟᱱ ᱤᱭᱩᱱᱤᱵᱷᱟᱨᱥᱤᱴᱤ ᱨᱮ ᱢᱮᱰᱤᱠᱮᱞ ᱮ ᱯᱟᱲᱦᱟᱜ ᱠᱟᱱᱟ᱾ ᱱᱩᱠᱤᱱ ᱜᱮ ᱜᱤᱫᱽᱨᱟᱹ ᱦᱚᱲ ᱠᱟᱛᱮ ᱟᱨ ᱟᱹᱠᱤᱱᱟᱜ ᱥᱠᱩᱞ ᱠᱟᱛᱮ, ᱚᱲᱟᱜ ᱥᱚᱝᱥᱟᱨ ᱠᱟᱛᱮ, ᱟᱨ ᱱᱚᱰᱮ ᱡᱮ ᱟᱹᱛᱩ ᱫᱤᱥᱚᱢ ᱨᱮᱱ ᱜᱤᱫᱽᱨᱟᱹ ᱱᱩᱱᱟᱹᱜ ᱜᱟᱱ ᱠᱤᱱ ᱦᱚᱲᱮᱫ ᱠᱚᱣᱟ, ᱦᱚᱸᱜᱼᱚ ᱱᱚᱣᱟ ᱞᱟᱹᱭ ᱛᱮᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱛᱟᱦᱚᱞᱮ ᱪᱚᱞᱚ ᱩᱱᱠᱤᱱᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱱᱩᱭ ᱫᱚ ᱢᱟᱪᱮᱛ ᱜᱚᱢᱠᱮ, ᱱᱩᱭ ᱫᱚ ᱦᱟᱭ ᱥᱠᱩᱞ ᱨᱮᱱ ᱢᱟᱪᱮᱛ ᱠᱟᱱᱟᱭ᱾ ᱛᱚ ᱪᱮᱫ ᱥᱟᱵᱡᱮᱠᱴ ᱛᱮ ᱚᱸᱰᱮ ᱯᱟᱲᱦᱟᱣ ᱠᱚᱣᱟᱭ ᱥᱠᱩᱞ ᱨᱮ, ᱟᱨ ᱦᱚᱸᱜᱼᱚᱭ ᱡᱮ ᱱᱚᱰᱮ ᱟᱹᱛᱩ ᱫᱤᱥᱚᱢ ᱨᱮ ᱡᱟᱦᱟᱸ ᱜᱤᱫᱽᱨᱟᱹ ᱠᱚᱭ ᱚᱞᱚᱜ ᱯᱟᱲᱦᱟᱣ ᱥᱮᱪᱮᱫ ᱮ ᱥᱮᱬᱟ ᱟᱠᱚ ᱠᱟᱱᱟ, ᱟᱞᱮ ᱱᱚᱣᱟ ᱟᱹᱛᱩ ᱨᱮ, ᱨᱚᱛᱚᱱᱯᱩᱨ ᱟᱹᱛᱩ ᱨᱮ, ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱪᱮᱫ ᱞᱮᱠᱟ ᱠᱟᱛᱮ ᱮ ᱥᱚᱢᱵᱷᱚᱵ ᱮᱫᱟ ᱡᱮ ᱥᱠᱩᱞ ᱠᱟᱛᱮ ᱟᱨᱦᱚᱸ ᱱᱚᱰᱮ ᱜᱤᱫᱽᱨᱟᱹᱭ ᱯᱟᱲᱦᱟᱣᱮᱫ ᱠᱚᱣᱟ, ᱟᱹᱠᱤᱱ ᱨᱮᱱ ᱜᱤᱫᱽᱨᱟᱹ ᱦᱚᱸ ᱪᱮᱫ ᱠᱚᱠᱤᱱ ᱪᱤᱠᱟᱹᱭᱟ, ᱚᱱᱟ ᱠᱚᱦᱚᱸ ᱵᱚᱱ ᱟᱸᱡᱚᱢᱟ᱾ ᱛᱚ ᱟᱭᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱟᱭᱟᱜ ᱩᱯᱨᱩᱢ᱾ ᱤᱧ ᱫᱚ ᱯᱨᱮᱢᱪᱟᱸᱫᱽ ᱦᱟᱸᱥᱫᱟ᱾ ᱤᱧ ᱫᱚ ᱵᱚᱨᱛᱚᱢᱟᱱ ᱫᱚ ᱠᱟᱴᱟᱯᱟᱦᱟᱲᱤ ᱵᱤᱵᱮᱠᱟᱱᱚᱱᱫᱚ ᱵᱤᱫᱽᱫᱟᱯᱤᱴ ᱨᱮ ᱢᱟᱪᱮᱫ ᱞᱮᱠᱟᱛᱤᱧ ᱢᱮᱱᱟᱜ ᱟᱠᱟᱫᱤᱧᱟ ᱱᱤᱛ ᱜᱮ᱾ ᱛᱚ ᱱᱚᱰᱮ ᱫᱚ, ᱚᱱᱟ ᱢᱟᱲᱟᱝ ᱛᱮ ᱤᱧ ᱫᱚ ᱢᱤᱫᱴᱮᱱ ᱡᱟᱭᱜᱟ ᱨᱤᱧ ᱠᱟᱹᱢᱤ ᱠᱮᱭᱟ ᱱᱤᱡ ᱜᱮ, ᱚᱱᱟ ᱫᱚ ᱨᱟᱢᱱᱚᱜᱚᱨ ᱨᱟᱣ ᱦᱟᱭ ᱥᱠᱩᱞ ᱨᱮ᱾ ᱛᱚ ᱚᱸᱰᱮ ᱠᱷᱚᱱᱟᱜ ᱱᱚᱰᱮ ᱴᱨᱟᱱᱥᱯᱷᱟᱨ ᱦᱮᱡ ᱠᱟᱛᱮ ᱪᱤᱱᱛᱟᱹ ᱵᱷᱟᱵᱽᱱᱟ ᱠᱟᱛᱮ ᱞᱤᱧ ᱧᱮᱞ ᱠᱮᱫᱟ ᱱᱤᱡᱟ ᱡᱮ ᱠᱤᱪᱷᱩ ᱠᱚᱨᱟᱣ ᱫᱚᱨᱠᱟᱨ ᱠᱟᱱᱟ ᱱᱤᱡᱟ᱾ ᱟᱪᱪᱷᱟ, ᱱᱤᱛᱚᱜ ᱫᱚ ᱚᱠᱟᱨᱮᱢ, ᱢᱟᱱᱮ, ᱛᱟᱦᱮᱱ ᱠᱟᱱᱟ ᱱᱤᱛᱚᱜ ᱫᱚ? ᱱᱤᱛᱚᱜ ᱫᱚ ᱤᱧ ᱫᱚ ᱱᱚᱰᱮ ᱜᱮ ᱯᱨᱟᱭ ᱢᱮᱱᱟᱜ ᱟᱠᱟᱫᱤᱧᱟ ᱱᱤᱡᱟ, ᱛᱟᱦᱮᱱᱤᱧ ᱜᱳᱣᱟᱞᱛᱳᱲ ᱨᱮ, ᱡᱮᱦᱮᱛᱩ ᱚᱸᱰᱮ ᱜᱮ ᱱᱟᱜ ᱠᱷᱟᱱ ᱢᱤᱫᱴᱟᱝ ᱚᱲᱟᱜ ᱞᱮᱠᱟ ᱵᱮᱱᱟᱣ ᱦᱩᱭ ᱠᱟᱱᱟ ᱱᱤᱡᱟ, ᱟᱫᱚ ᱚᱸᱰᱮ ᱠᱷᱚᱱᱟᱜ ᱜᱤᱧ ᱪᱟᱞᱟᱣ ᱦᱤᱡᱩᱜ ᱠᱟᱱᱟ ᱱᱤᱡᱟ᱾ ᱟᱪᱪᱷᱟ᱾ ᱟᱨ ᱚᱱᱟ ᱥᱟᱶᱛᱮ ᱪᱤᱱᱛᱟᱹ ᱵᱷᱟᱵᱽᱱᱟ ᱠᱟᱛᱮ ᱤᱧ ᱧᱮᱞ ᱠᱮᱜᱼᱟ ᱱᱤᱡᱟ ᱡᱮ ᱮᱢᱱᱤᱛᱮ ᱡᱟᱦᱟᱸ ᱮᱠᱥᱴᱨᱟ ᱥᱚᱢᱚᱭᱤᱧ ᱧᱟᱢᱮᱜᱼᱟ ᱱᱤᱡᱟ, ᱮᱴᱟᱜ ᱠᱟᱹᱢᱤ ᱨᱮ ᱵᱟᱝ ᱡᱚᱦᱚᱲ ᱠᱟᱛᱮ, ᱧᱮᱞ ᱠᱮᱜᱼᱟ ᱱᱤᱧ ᱟᱵᱚ ᱟᱹᱛᱩ ᱫᱤᱥᱚᱢ ᱨᱮᱱ ᱜᱤᱫᱟᱹᱨ ᱠᱚ ᱟᱹᱰᱤᱜᱟᱱ ᱥᱮᱪᱮᱫ ᱨᱮᱱᱟᱜ ᱡᱟᱦᱟᱸ ᱩᱱᱠᱩᱣᱟᱜ ᱛᱟᱹᱞᱤᱢ ᱠᱚ ᱫᱚᱨᱠᱟᱨ ᱠᱟᱱᱟ ᱱᱤᱡᱟ, ᱚᱱᱟ ᱡᱚᱛᱷᱟᱛ ᱴᱷᱤᱠ ᱵᱟᱹᱱᱩᱜ ᱟᱠᱟᱫᱼᱟ ᱱᱤᱡᱟ᱾ ᱚᱱᱟ ᱠᱚ ᱧᱮᱞ ᱠᱟᱛᱮᱫ ᱜᱤᱧ ᱢᱚᱱᱮ ᱠᱮᱜᱼᱟ ᱱᱤᱡᱟ ᱡᱮ ᱡᱩᱫᱤ ᱱᱩᱠᱩ ᱜᱤᱫᱟᱹᱨ ᱠᱚ ᱠᱤᱪᱷᱩ ᱛᱟᱹᱞᱤᱢ ᱮᱢᱚᱜ ᱜᱟᱱᱚᱜᱼᱟ ᱱᱤᱡᱟ, ᱢᱮᱱᱫᱚ ᱵᱩᱱᱤᱭᱟᱹᱫ ᱡᱩᱫᱤ ᱠᱮᱴᱮᱡᱚᱜᱼᱟ, ᱛᱟᱦᱚᱞᱮ ᱠᱷᱟᱱ ᱫᱚ ᱦᱟᱯᱮᱱ ᱫᱤᱱ ᱨᱮ ᱟᱹᱰᱤᱴᱟᱜ ᱠᱚ ᱞᱟᱦᱟ ᱫᱟᱲᱮᱭᱟᱜᱼᱟ ᱱᱤᱡᱟ᱾ ᱟᱫᱚ ᱚᱱᱟ ᱫᱤᱥᱟᱹ ᱠᱟᱛᱮᱫ ᱜᱮ ᱱᱚᱣᱟ ᱠᱟᱹᱢᱤ ᱨᱮᱫᱚ ᱥᱮ ᱱᱩᱠᱩ ᱯᱟᱲᱦᱟᱣ ᱨᱮᱫᱚᱧ ᱮᱛᱚᱦᱚᱵ ᱟᱠᱟᱫᱼᱟ ᱱᱤᱡᱟ᱾ ᱢᱟᱱᱮ ᱱᱚᱣᱟ ᱟᱞᱮ ᱡᱟᱦᱟᱸ ᱨᱚᱛᱚᱱᱯᱩᱨ ᱟᱛᱳ ᱨᱮ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱩᱱᱠᱩ ᱜᱤᱫᱽᱨᱟᱹ ᱡᱟᱛᱮ ᱠᱚ ᱨᱟᱠᱟᱵ ᱫᱟᱲᱮᱭᱟᱜ ᱢᱟ ᱥᱮ ᱥᱮᱪᱮᱫᱚᱜ ᱢᱟᱠᱚ, ᱚᱱᱟ ᱞᱟᱹᱜᱤᱫ ᱛᱮ ᱵᱟᱱᱟ ᱦᱚᱲ ᱠᱤᱱ ᱪᱷᱩᱴᱟᱹᱣ ᱠᱟᱱᱟ᱾ ᱦᱚᱸᱜᱼᱚᱭ ᱧᱮᱞ ᱠᱮᱫ ᱠᱚᱵᱤᱱ, ᱱᱩᱱᱟᱹᱜ ᱜᱟᱱ ᱜᱤᱫᱽᱨᱟᱹ ᱠᱤᱱ ᱯᱟᱲᱦᱟᱣᱮᱫ ᱠᱚᱣᱟ᱾ ᱛᱚ ᱱᱤᱛᱚᱜ ᱫᱚ ᱱᱩᱠᱤᱱ ᱫᱚ ᱵᱟᱱᱟ ᱦᱚᱲ ᱟᱹᱠᱤᱱ ᱥᱤ ᱯᱩᱨᱩᱥ ᱜᱮ ᱠᱟᱱᱟ ᱠᱤᱱ᱾ ᱛᱚ ᱱᱤᱛᱚᱜ ᱫᱚ ᱟᱭᱤᱡ ᱡᱟᱦᱟᱸᱭ ᱣᱟᱭᱤᱯ, ᱩᱱᱤ ᱴᱷᱮᱱ ᱢᱤᱫ ᱵᱟᱨ ᱠᱟᱛᱷᱟ ᱵᱚᱱ ᱟᱸᱡᱚᱢᱟ᱾ ᱠᱚ, ᱠᱷᱚ, ᱴᱚ, ᱠᱚ, ᱯᱚ, ᱰᱚ, ᱛᱟᱞᱮ ᱵᱚᱥᱚ, ᱠᱚ, ᱫᱚᱥᱚᱠ, ᱢᱚ᱾ ᱮᱭ, ᱫᱚᱥᱚᱠ, ᱫᱚ ᱛᱟᱞᱮ ᱵᱚᱥᱚ ᱢᱚ᱾ ᱦᱳᱭ, ᱩᱱᱤ ᱢᱟᱪᱮᱛᱤᱡ, ᱱᱩᱭ ᱫᱚ ᱣᱟᱭᱤᱯ ᱠᱟᱱᱟᱭ᱾ ᱛᱚ ᱱᱩᱭ ᱴᱷᱮᱱ ᱢᱤᱫ ᱵᱟᱨ ᱠᱟᱛᱷᱟ ᱵᱚᱱ ᱟᱸᱡᱚᱢᱟ, ᱪᱮᱫᱠᱟ ᱠᱟᱛᱮᱫ ᱚᱲᱟᱜ ᱥᱚᱝᱥᱟᱨ ᱨᱮᱱᱟᱜ ᱠᱟᱹᱢᱤ ᱠᱟᱛᱮᱫ ᱟᱨ ᱜᱤᱫᱽᱨᱟᱹ ᱯᱤᱫᱽᱨᱟᱹ ᱟᱡ ᱨᱮᱱ ᱦᱚᱸ ᱢᱮᱱᱟᱜ ᱠᱤᱱᱟ, ᱩᱱᱠᱤᱱ ᱧᱮᱞ ᱠᱟᱛᱮᱫ ᱪᱤᱠᱟᱹᱛᱮ ᱥᱚᱢᱵᱷᱚᱵ ᱟᱠᱟᱫᱟᱭ, ᱱᱚᱣᱟ ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱪᱮᱫᱠᱟ ᱠᱟᱛᱮᱫ ᱱᱚᱣᱟᱢ ᱥᱚᱢᱵᱷᱚᱵ ᱟᱠᱟᱫᱟ? ᱧᱩᱛᱩᱢ ᱟᱨ ᱟᱢ ᱪᱮᱫ ᱮᱢ ᱪᱤᱠᱟᱹᱭᱟ, ᱚᱱᱟ ᱠᱟᱹᱴᱤᱡ ᱩᱯᱨᱩᱢ ᱛᱮᱫ ᱞᱟᱹᱭ ᱛᱟᱢ᱾ ᱤᱧᱟᱹᱜ ᱫᱚ ᱠᱟᱡᱚᱞ ᱢᱩᱨᱢᱩ ᱛᱤᱧ ᱧᱩᱛᱩᱢ᱾ ᱤᱧ ᱫᱚ ᱜᱳᱣᱟᱞᱛᱳᱲ ᱩᱪᱪᱚ ᱵᱟᱞᱤᱠᱟ ᱵᱤᱫᱽᱫᱟᱞᱚᱭ ᱨᱮᱧ ᱥᱤᱠᱠᱷᱚᱠᱚᱛᱟᱭᱮᱫᱟ᱾ ᱟᱨ ᱚᱸᱰᱮ ᱜᱤᱧ ᱛᱟᱦᱮᱱᱟ᱾ ᱤᱧ ᱢᱚᱱᱮ ᱠᱤᱫᱟᱹᱧ ᱱᱩᱠᱩ ᱠᱟᱹᱴᱤᱡ ᱠᱟᱹᱴᱤᱡ ᱜᱤᱫᱽᱨᱟᱹ, ᱩᱱᱠᱩᱣᱟᱜ ᱵᱩᱱᱤᱭᱟᱹᱫ ᱡᱩᱫᱤ ᱠᱮᱴᱮᱡ ᱜᱟᱱᱚᱜᱼᱟ, ᱛᱟᱦᱞᱮ ᱞᱟᱦᱟ ᱥᱮᱱ ᱠᱳᱱᱳ ᱚᱥᱩᱵᱤᱫᱷᱟ ᱵᱟᱝ ᱦᱩᱭᱩᱜ ᱛᱟᱠᱚᱣᱟ᱾ ᱚᱱᱟ ᱠᱷᱟᱹᱛᱤᱨ ᱱᱚᱣᱟ ᱟᱛᱳ ᱨᱮᱱ ᱮᱢᱱᱤ ᱛᱮᱜᱮ ᱛᱚ ᱨᱚᱛᱚᱱᱯᱩᱨ ᱟᱛᱳ ᱩᱱᱟᱹᱜ ᱫᱚ ᱵᱟᱝ ᱩᱱᱱᱚᱛᱚᱣᱟ, ᱟᱨ ᱟᱭᱳ ᱵᱟᱵᱟ ᱠᱚᱦᱚᱸ ᱴᱷᱤᱠ ᱮᱠᱴᱟ ᱡᱚᱛᱚ ᱦᱚᱲ ᱜᱮ ᱛᱚ ᱢᱟᱴᱷ ᱠᱷᱮᱛ ᱨᱮᱠᱚ ᱠᱟᱹᱢᱤᱭᱟ᱾ ᱚᱱᱟ ᱠᱷᱟᱹᱛᱤᱨ ᱨᱮ ᱩᱱᱠᱩ ᱵᱷᱟᱜᱮ ᱴᱷᱤᱠ ᱡᱩᱫᱤ ᱴᱨᱮᱱᱤᱝ ᱮᱢᱟ ᱠᱚ ᱦᱩᱭᱩᱜᱼᱟ, ᱛᱟᱦᱞᱮ ᱵᱩᱱᱤᱭᱟᱹᱫ ᱡᱩᱫᱤ ᱠᱮᱴᱮᱡ ᱦᱩᱭᱩᱜᱼᱟ, ᱛᱟᱦᱞᱮ ᱠᱷᱟᱱ ᱫᱚ ᱪᱮᱛᱟᱱ ᱥᱮᱱ ᱟᱹᱰᱤ ᱵᱮᱥᱤ ᱠᱚ ᱨᱟᱠᱟᱵ ᱫᱟᱲᱮᱭᱟᱜᱼᱟ᱾ ᱟᱪᱪᱷᱟ, ᱚᱞ ᱢᱮ᱾ ᱟᱹᱰᱤ ᱵᱮᱥᱤ ᱠᱚ ᱨᱟᱠᱟᱵ ᱫᱟᱲᱮᱭᱟᱜᱼᱟ᱾ ᱚᱱᱟ ᱪᱤᱱᱛᱟᱹ ᱵᱷᱟᱵᱽᱱᱟ ᱠᱟᱛᱮ ᱜᱮ ᱵᱟᱱᱟ ᱦᱚᱲ ᱚᱲᱟᱜ ᱥᱚᱝᱥᱟᱨ ᱨᱮᱱᱟᱜ ᱠᱟᱹᱢᱤ, ᱥᱠᱩᱞ ᱨᱮᱱᱟᱜ ᱠᱟᱹᱢᱤ, ᱡᱟᱵᱚᱛᱤᱭᱚ ᱠᱟᱹᱢᱤ ᱠᱟᱛᱮ, ᱜᱤᱫᱽᱨᱟᱹ ᱯᱤᱫᱽᱨᱟᱹ ᱧᱮᱞ ᱠᱟᱛᱮ ᱟᱛᱳ ᱨᱮᱞᱤᱧ ᱦᱤᱡᱩᱜᱼᱟ ᱫᱤᱱᱟᱹᱢ ᱦᱤᱞᱳᱜ᱾ ᱱᱚᱝᱠᱟ ᱥᱠᱩᱞ ᱪᱷᱩᱴᱤ ᱯᱚᱨᱮ ᱯᱟᱲᱦᱟᱣ ᱠᱚᱣᱟᱞᱤᱧ ᱟᱨ ᱚᱲᱟᱜ ᱞᱤᱧ ᱪᱟᱞᱟᱜᱼᱟ᱾ ᱟᱪᱪᱷᱟ᱾ ᱱᱩᱠᱩ ᱠᱚ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱟᱠᱟᱫ ᱠᱚᱣᱟ, ᱡᱷᱚᱛᱚ ᱟᱞᱮ ᱵᱚᱝᱥᱚ ᱨᱮᱱ ᱜᱮ ᱵᱮᱥᱤ ᱜᱤᱫᱽᱨᱟᱹ ᱢᱮᱱᱟᱜ ᱟᱠᱟᱫ ᱠᱚᱣᱟ᱾ ᱦᱚᱯᱚᱱ ᱦᱩᱰᱤᱧ ᱜᱮ ᱛᱟᱞᱮᱭᱟ ᱟᱛᱳ, ᱢᱮᱱᱠᱷᱟᱱ ᱜᱤᱫᱽᱨᱟᱹ ᱫᱚ ᱢᱮᱱᱟᱜ ᱟᱠᱟᱫ ᱠᱚᱣᱟ ᱵᱮᱥᱤ ᱜᱮ᱾ ᱦᱮᱸ᱾ ᱛᱚ ᱱᱩᱠᱤᱱ ᱫᱚ ᱦᱚᱭᱛᱚ ᱯᱮ ᱵᱟᱲᱟᱭ ᱠᱤᱱ ᱜᱮᱭᱟ᱾ ᱟᱨ ᱱᱩᱠᱤᱱ ᱫᱚ ᱮᱢᱱᱤ ᱛᱮ ᱫᱩᱨᱚᱫᱚᱨᱥᱚᱱ ᱨᱮ ᱡᱟᱦᱟᱸ ᱟᱭᱤᱡ ᱢᱟᱹᱭ ᱡᱤᱨᱤ ᱦᱤᱨᱤ ᱦᱟᱸᱥᱫᱟ ᱯᱮ ᱧᱮᱞ ᱠᱟᱫᱮ ᱜᱮᱭᱟ, ᱩᱱᱠᱤᱱ ᱨᱮᱱ ᱟᱭᱳ ᱵᱟᱵᱟ ᱠᱟᱱᱟ ᱠᱤᱱ᱾ ᱛᱚ ᱚᱱᱠᱟᱱ ᱡᱟᱭᱜᱟ ᱨᱮ ᱡᱮ ᱜᱤᱫᱽᱨᱟᱹ ᱠᱤᱱ ᱤᱫᱤ ᱠᱟᱫ ᱠᱤᱱᱟ ᱵᱟᱱᱟ ᱦᱚᱲ, ᱟᱨ ᱢᱤᱫᱴᱟᱝ ᱵᱟᱹᱵᱩ ᱢᱮᱱᱟᱭ ᱛᱟᱹᱠᱤᱱᱟ, ᱩᱱᱤ ᱫᱚ ᱵᱚᱨᱫᱷᱚᱢᱟᱱ ᱤᱭᱩᱱᱤᱵᱷᱟᱨᱥᱤᱴᱤ ᱨᱮ ᱢᱟᱱᱮ ᱛᱷᱟᱨᱰ ᱤᱭᱟᱨ ᱢᱮᱰᱤᱠᱮᱞ ᱮ ᱯᱟᱲᱦᱟᱜ ᱠᱟᱱᱟ᱾ ᱛᱚ ᱟᱡ ᱨᱮᱱ ᱜᱤᱫᱽᱨᱟᱹ ᱧᱮᱞ ᱠᱟᱛᱮ, ᱚᱲᱟᱜ ᱥᱚᱝᱥᱟᱨ ᱥᱟᱢᱴᱟᱣ ᱠᱟᱛᱮ, ᱵᱟᱱᱟ ᱦᱚᱲ ᱥᱠᱩᱞ ᱥᱟᱢᱴᱟᱣ ᱠᱟᱛᱮ, ᱡᱮ ᱦᱚᱸᱜᱼᱚᱭ ᱱᱚᱰᱮ ᱨᱚᱛᱚᱱᱯᱩᱨ ᱨᱮ ᱟᱨᱦᱚᱸ ᱦᱮᱡ ᱠᱟᱛᱮ ᱱᱩᱠᱩ ᱜᱤᱫᱽᱨᱟᱹ ᱡᱮᱠᱤᱱ ᱥᱮᱬᱟ ᱟᱠᱚ ᱠᱟᱱᱟ, ᱱᱚᱣᱟ ᱫᱚ ᱪᱮᱫ ᱞᱮᱠᱟ ᱟᱹᱵᱤᱱᱟᱜ ᱪᱮᱫ ᱪᱤᱱᱛᱟᱹ ᱫᱷᱟᱨᱟ ᱦᱩᱭ ᱞᱮᱱᱛᱮ ᱟᱹᱵᱤᱱ ᱱᱚᱣᱟ ᱠᱚᱵᱤᱱ ᱟᱨ ᱵᱤᱱ ᱦᱤᱡᱩᱜ ᱠᱟᱱᱟ ᱟᱨᱠᱤ? ᱪᱤᱠᱟᱹᱛᱮᱵᱤᱱ ᱢᱮᱱᱮᱡᱽ ᱮᱫᱟ ᱱᱩᱱᱟᱹᱜ ᱠᱤᱪᱷᱩ? ᱟᱥᱚᱞᱮ ᱢᱮᱱᱮᱡᱽ ᱢᱚᱱᱮ ᱞᱮᱠᱷᱟᱱ ᱡᱷᱚᱛᱚᱣᱟᱜ ᱜᱮ ᱜᱟᱱᱚᱜᱼᱟ᱾ ᱚᱱᱟ ᱟᱨ ᱢᱮᱱ ᱪᱤᱱᱛᱟᱹ ᱵᱷᱟᱵᱽᱱᱟ ᱫᱚ ᱦᱩᱭᱩᱜ ᱠᱟᱱᱟ, ᱟᱛᱳ ᱚᱲᱟᱜ ᱨᱮᱱ ᱜᱤᱫᱽᱨᱟᱹ ᱞᱟᱦᱟ ᱥᱮᱱ, ᱟᱹᱰᱤ ᱞᱟᱦᱟ ᱥᱮᱱ, ᱞᱟᱯᱷᱟᱝ ᱥᱮᱱ ᱤᱫᱤ ᱨᱮᱱᱟᱜ ᱪᱮᱥᱴᱟ᱾ ᱟᱪᱪᱷᱟ᱾ ᱚᱱᱟ ᱠᱷᱟᱹᱛᱤᱨ ᱛᱮᱜᱮ ᱟᱹᱰᱤ ᱚᱥᱩᱵᱤᱫᱷᱟ ᱟᱱᱟᱴ ᱢᱮᱱᱟᱜ ᱟᱠᱟᱫᱟ ᱟᱵᱚᱣᱟᱜ, ᱢᱟᱱᱮ, ᱜᱷᱟᱨᱚᱸᱡᱽ ᱨᱮᱢᱟ ᱟᱹᱰᱤ ᱥᱮᱫ ᱛᱮ ᱟᱹᱰᱤ ᱚᱥᱩᱵᱤᱫᱷᱟ ᱢᱮᱱᱟᱜ ᱟᱠᱟᱫᱟ, ᱢᱮᱱᱠᱷᱟᱱ ᱚᱱᱟ ᱠᱚᱜᱮ ᱛᱚᱨᱟᱣ ᱨᱟᱠᱟᱵ ᱨᱮᱱᱟᱜ ᱞᱤᱧ ᱪᱮᱥᱴᱟᱭᱮᱫᱟ ᱚᱱᱟ ᱚᱥᱩᱵᱤᱫᱷᱟ ᱛᱟᱞᱟ ᱛᱮᱜᱮ᱾ ᱟᱢ ᱫᱚ ᱚᱠᱟᱴᱟᱜ ᱥᱟᱵᱡᱮᱠᱴ ᱨᱤᱱᱤᱡ ᱢᱟᱪᱮᱛᱟᱹᱱᱤ ᱠᱟᱱᱟᱢ ᱟᱨᱠᱤ? ᱤᱧ ᱫᱚ ᱵᱟᱝᱞᱟ ᱥᱟᱵᱡᱮᱠᱴ ᱨᱤᱱᱤᱡ ᱠᱟᱹᱱᱟᱹᱧ᱾ ᱟᱨ ᱜᱳᱣᱟᱞᱛᱳᱲ ᱩᱪᱪᱚ ᱵᱟᱞᱤᱠᱟ ᱵᱤᱫᱽᱫᱟᱞᱚᱭ ᱨᱮ ᱛᱮᱦᱮᱧ ᱯᱨᱟᱭ ᱦᱩᱭᱮᱱ ᱛᱤᱧ ᱛᱟᱹᱞᱤᱧᱟ, 25 ᱵᱚᱪᱷᱚᱨ ᱞᱮᱠᱟ ᱦᱩᱭᱮᱱᱟ ᱪᱟᱹᱠᱨᱤ᱾ ᱟᱪᱪᱷᱟ, 25 ᱵᱚᱪᱷᱚᱨ ᱞᱮᱠᱟ᱾ ᱛᱟᱦᱚᱞᱮ ᱥᱟᱱᱟᱢ ᱦᱚᱲ ᱜᱮᱵᱚᱱ ᱧᱮᱞᱮᱫᱼᱟ ᱪᱮᱫ ᱞᱮᱠᱟ ᱠᱤᱱ ᱱᱩᱠᱤᱱ ᱠᱤᱱ ᱞᱟᱹᱲᱦᱟᱹᱭᱮᱫᱼᱟ ᱱᱚᱜᱼᱚ ᱱᱚᱣᱟ ᱜᱤᱫᱽᱨᱟᱹ ᱥᱮᱪᱮᱫ ᱨᱮ᱾ ᱚᱱᱟ ᱠᱚᱫᱚ ᱟᱹᱰᱤ ᱢᱟᱹᱱ ᱟᱱᱟᱜ ᱜᱮ, ᱢᱟᱱᱮ, ᱮᱢᱟᱠᱤᱱ ᱫᱚᱨᱠᱟᱨ ᱠᱟᱱᱟ ᱱᱩᱠᱤᱱ᱾ ᱟᱹᱠᱤᱱ ᱨᱮᱱ ᱜᱤᱫᱽᱨᱟᱹ ᱦᱚᱲ ᱠᱟᱛᱮᱫ, ᱚᱲᱟᱜ ᱥᱚᱝᱥᱟᱨ ᱤᱥᱤᱱ ᱵᱟᱥᱟᱝ ᱠᱟᱛᱮᱫ, ᱢᱤᱫᱴᱟᱝ ᱥᱠᱩᱞ ᱪᱟᱞᱟᱣ ᱟᱨ ᱱᱚᱰᱮ ᱟᱨᱦᱚᱸ ᱚᱸᱰᱮ ᱠᱷᱚᱱ ᱦᱮᱡ ᱠᱟᱛᱮᱫ ᱢᱤᱫᱴᱟᱝ ᱨᱚᱛᱚᱱᱯᱩᱨ ᱨᱮ ᱡᱟᱦᱟᱸ ᱫᱚ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱩᱱᱠᱩ ᱪᱤᱠᱟᱹᱛᱮ ᱚᱞᱚᱜ ᱯᱟᱲᱦᱟᱣ ᱠᱚ ᱥᱮᱬᱟᱭᱟ᱾ ᱦᱚᱸᱜᱼᱚᱭ ᱱᱚᱜᱼᱚᱭ ᱡᱮ ᱠᱤᱱ ᱟᱵᱚᱣᱟᱜ ᱥᱚᱢᱟᱡᱽ ᱨᱮᱠᱤᱱ ᱠᱟᱹᱢᱤ ᱠᱟᱱᱟ, ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ, ᱟᱹᱰᱤ ᱥᱟᱨᱦᱟᱣ ᱮᱢ ᱫᱚᱨᱠᱟᱨ ᱱᱩᱠᱤᱱ᱾ ᱛᱚ ᱚᱱᱟ ᱠᱟᱨᱚᱱ ᱛᱤᱧ ᱞᱟᱹᱭᱫᱟ, ᱵᱟᱝ, ᱱᱩᱠᱤᱱ ᱠᱟᱹᱴᱤᱡ ᱥᱚᱥᱟᱨ ᱨᱮ ᱮᱢ ᱦᱩᱭᱩᱜᱼᱟ, ᱠᱟᱨᱚᱱ ᱱᱩᱱᱟᱹᱜ ᱠᱤᱱ ᱠᱷᱟᱴᱟᱜ ᱠᱟᱱᱟ᱾ ᱟᱨ ᱱᱩᱠᱤᱱᱟᱜ ᱢᱚᱪᱟ ᱠᱷᱚᱱ ᱜᱮᱵᱚᱱ ᱟᱸᱡᱚᱢ ᱠᱮᱫᱟ᱾ ᱛᱚ ᱪᱚᱞᱚ ᱟᱨ ᱠᱟᱹᱴᱤᱡ ᱢᱟᱪᱮᱫ ᱴᱷᱮᱱ ᱵᱚᱱ ᱟᱸᱡᱚᱢᱟ, ᱩᱱᱤ ᱚᱠᱟ ᱥᱟᱵᱡᱮᱠᱴ ᱨᱤᱱᱤᱡ, ᱢᱟᱱᱮ, ᱢᱟᱪᱮᱫ ᱠᱟᱱᱟᱭ, ᱧᱮᱞ ᱟᱸᱡᱚᱢ ᱞᱮᱜᱮ ᱵᱚᱱ᱾ ᱛᱚ ᱢᱟᱪᱮᱫ ᱜᱚᱢᱠᱮ, ᱟᱢᱟᱜ ᱥᱟᱵᱡᱮᱠᱴ ᱛᱚ ᱵᱟᱢ ᱞᱟᱹᱭ ᱞᱮᱫ ᱛᱟᱢᱟ, ᱚᱠᱟ ᱥᱟᱵᱡᱮᱠᱴ? ᱟᱪᱪᱷᱟ, ᱤᱧ ᱫᱚ ᱚᱸᱰᱮ ᱫᱚ ᱱᱟᱜᱟᱢ ᱯᱟᱲᱦᱟᱣ ᱠᱚᱣᱟ, ᱢᱟᱱᱮ ᱦᱤᱥᱴᱨᱤ ᱥᱟᱵᱡᱮᱠᱴ ᱤᱧ ᱯᱟᱲᱦᱟᱣ ᱠᱚᱣᱟ ᱟᱹᱱᱤᱡᱼᱟ᱾ ᱟᱪᱪᱷᱟ᱾ ᱟᱨ ᱜᱳᱣᱟᱞᱛᱳᱲ ᱠᱷᱚᱱᱟᱜ ᱛᱤᱱᱟᱹᱜ ᱥᱟᱺᱜᱤᱧ ᱛᱟᱢᱟ, ᱢᱟᱱᱮ ᱥᱠᱩᱞ? ᱜᱳᱣᱟᱞᱛᱳᱲ ᱠᱷᱚᱱᱟᱜ ᱫᱚ 18 ᱠᱤᱞᱳᱢᱤᱴᱟᱨ᱾ ᱟᱪᱪᱷᱟ᱾ ᱛᱚ ᱱᱚᱣᱟ ᱜᱮ ᱟᱹᱰᱤ ᱢᱟᱨᱟᱝ, ᱢᱟᱱᱮ, ᱟᱹᱰᱤ ᱥᱟᱨᱦᱟᱣ ᱮᱢ ᱫᱚᱨᱠᱟᱨ ᱠᱟᱱᱟ᱾ ᱟᱹᱵᱤᱱ ᱡᱮ ᱦᱚᱸᱜᱼᱚᱭ ᱱᱩᱱᱟᱹᱜ ᱵᱤᱱ ᱪᱷᱩᱴᱟᱹᱣ ᱠᱟᱱᱟ ᱱᱚᱣᱟ ᱨᱮ, ᱟᱨᱦᱚᱸ ᱡᱟᱛᱮ ᱟᱵᱚᱣᱟᱜ ᱱᱚᱣᱟ ᱟᱹᱛᱩ ᱫᱤᱥᱚᱢ, ᱢᱟᱱᱮ, ᱩᱱᱱᱚᱛᱤ ᱢᱟᱠᱚ ᱜᱤᱫᱽᱨᱟᱹ, ᱟᱵᱚ ᱱᱚᱣᱟ ᱜᱮᱵᱚᱱ ᱥᱟᱱᱟᱢ ᱦᱚᱲ ᱵᱚᱱ ᱪᱮᱥᱴᱟᱭ ᱢᱟ᱾ ᱟᱨ ᱱᱚᱝᱠᱟ ᱜᱮ ᱡᱩᱫᱤ ᱟᱨᱦᱚᱸ ᱱᱚᱝᱠᱟ ᱢᱟᱪᱮᱫ ᱮᱴᱟᱜ ᱟᱹᱛᱩ ᱠᱚᱨᱮ ᱢᱮᱱᱟᱜ ᱵᱚᱱᱟ, ᱱᱚᱝᱠᱟ ᱡᱩᱫᱤ ᱥᱟᱱᱟᱢ ᱦᱚᱲ ᱵᱚᱱ ᱪᱮᱥᱴᱟᱭᱟ, ᱛᱟᱦᱚᱞᱮ ᱟᱵᱚᱣᱟᱜ ᱟᱹᱛᱩ ᱠᱤ ᱟᱹᱛᱩ ᱜᱤᱫᱽᱨᱟᱹ ᱠᱚ ᱟᱨᱦᱚᱸ ᱠᱚ ᱨᱟᱠᱟᱵ ᱫᱟᱲᱮᱭᱟᱜᱼᱟ ᱟᱨ ᱟᱵᱚᱣᱟᱜ ᱥᱚᱢᱟᱡᱽ ᱞᱟᱦᱟ ᱤᱫᱤᱜᱼᱟ᱾ ᱦᱮᱸ, ᱟᱫᱚ ᱪᱤᱱᱛᱟᱹ ᱵᱷᱟᱵᱽᱱᱟ ᱫᱚ ᱚᱱᱠᱟ ᱜᱮ ᱠᱟᱱᱟ ᱱᱤᱡᱼᱟ ᱡᱮ ᱟᱹᱛᱩ ᱫᱤᱥᱚᱢ ᱨᱮ ᱡᱩᱫᱤ ᱟᱵᱚ ᱥᱮᱪᱮᱫ ᱵᱟᱝᱵᱚᱱ ᱞᱟᱦᱟ ᱫᱟᱲᱮᱭᱟᱜᱼᱟ ᱱᱤᱡᱼᱟ, ᱦᱳᱭ, ᱛᱚ ᱦᱟᱯᱮᱱ ᱫᱤᱱ ᱨᱮ ᱟᱵᱚᱨᱮᱱ ᱜᱤᱫᱟᱹᱨ ᱯᱤᱫᱟᱹᱨ ᱠᱚ ᱥᱮ ᱟᱵᱚᱨᱮᱱ ᱯᱚᱯᱚᱝᱲᱟ ᱠᱚ, ᱦᱮᱸ, ᱪᱤᱠᱟᱹ ᱛᱮᱠᱚ ᱞᱟᱦᱟᱜᱼᱟ ᱱᱤᱡᱼᱟ? ᱱᱤᱛᱚᱜ ᱫᱚ ᱟᱵᱚᱣᱟᱜ ᱫᱚ, ᱢᱟᱱᱮ, ᱪᱮᱫ ᱫᱚᱨᱠᱟᱨ ᱠᱟᱱᱟ ᱡᱮ ᱟᱵᱚᱣᱟᱜ ᱥᱚᱢᱟᱡᱽ ᱪᱮᱫ ᱡᱟᱛᱮ ᱞᱟᱦᱟᱜ ᱢᱟ ᱚᱞᱚᱜ ᱯᱟᱲᱦᱟᱣ ᱛᱮ᱾ ᱟᱨ ᱚᱱᱟ ᱦᱚᱛᱮᱡ ᱛᱮᱜᱮ ᱟᱹᱞᱤᱧ ᱦᱚᱸᱞᱤᱧ ᱪᱮᱥᱴᱟᱭᱮᱫᱼᱟ ᱱᱤᱡᱼᱟ ᱡᱟᱛᱮ ᱵᱷᱤᱛ ᱛᱮᱫ ᱚᱱᱛᱚᱛᱚ ᱠᱟᱹᱴᱤᱡ ᱛᱮᱭᱟᱨ ᱨᱟᱠᱟᱵ ᱢᱟᱱ᱾ ᱵᱷᱤᱛ ᱪᱮᱛᱟᱱ ᱨᱮᱜᱮ ᱤᱱᱟᱹᱛᱮ ᱡᱳᱨ ᱫᱚᱞᱤᱧ ᱮᱢ ᱟᱠᱟᱫᱼᱟ ᱟᱹᱱᱤᱡᱟ, ᱡᱟᱛᱮ ᱩᱱᱠᱩᱣᱟᱜ ᱡᱩᱫᱤ ᱵᱷᱤᱛ ᱛᱮᱭᱟᱨᱚᱜᱼᱟ ᱟᱹᱱᱤᱡᱟ, ᱛᱟᱦᱚᱞᱮ ᱦᱟᱯᱮᱱ ᱫᱤᱱ ᱨᱮ ᱯᱟᱲᱦᱟᱣ ᱛᱮᱫᱚ ᱟᱫᱚ ᱚᱠᱟ ᱠᱞᱟᱥ ᱨᱮᱦᱚᱸ ᱮᱴᱠᱮᱴᱚᱬᱮ ᱫᱚ ᱵᱟᱝ ᱥᱮᱴᱮᱨ ᱟᱠᱚᱣᱟ᱾ ᱟᱫᱚ ᱱᱚᱰᱮ ᱴᱨᱟᱱᱥᱯᱷᱟᱨ ᱠᱟᱛᱮ ᱫᱚ ᱱᱚᱰᱮ ᱦᱮᱡ ᱛᱚᱨᱟ ᱠᱷᱚᱱᱮᱢ ᱟᱨᱟᱢᱵᱚ ᱟᱠᱟᱫᱟ ᱯᱟᱲᱦᱟᱣ ᱥᱮ, ᱢᱟᱱᱮ ᱪᱮᱫ ᱞᱮᱠᱟ? ᱢᱟᱱᱮ ᱛᱤᱱᱟᱹᱜ ᱵᱚᱪᱷᱚᱨ ᱜᱟᱱ ᱱᱚᱰᱮ ᱜᱤᱫᱽᱨᱟᱹᱢ ᱥᱮᱪᱮᱫ ᱮᱢ ᱮᱢᱟ ᱠᱚ ᱠᱟᱱᱟ ᱟᱨᱠᱤ ᱱᱚᱰᱮ? ᱵᱟᱝ, ᱱᱚᱣᱟ ᱫᱚ ᱦᱮᱡ ᱛᱚᱨᱟ ᱫᱚ ᱵᱟᱝ ᱥᱚᱢᱵᱷᱚᱵ ᱦᱩᱭ ᱠᱟᱱᱟ ᱱᱤᱡᱟ, ᱵᱟᱝ ᱥᱚᱢᱵᱷᱚᱵ ᱦᱩᱭ ᱠᱟᱱᱟ ᱱᱤᱡᱟ, ᱠᱤᱪᱷᱩ ᱮᱴᱠᱮᱴᱚᱬᱮ ᱛᱟᱦᱮᱸ ᱠᱟᱱᱟ ᱱᱤᱡᱟ᱾ ᱛᱚ ᱮᱛᱚᱦᱚᱵ ᱠᱮᱜᱼᱟ ᱱᱤᱧ ᱚᱱᱮ 2022 ᱨᱮᱱᱟᱜ ᱢᱮ ᱢᱟᱥ ᱠᱷᱚᱱᱟᱜ᱾ ᱟᱪᱪᱷᱟ᱾ ᱛᱚ ᱚᱱᱟ ᱥᱚᱢᱚᱭ ᱠᱷᱚᱱᱟᱜ ᱜᱤᱧ ᱮᱛᱚᱦᱚᱵ ᱠᱮᱜᱼᱟ ᱱᱤᱡᱟ᱾ ᱟᱫᱚ ᱯᱳᱭᱞᱳ ᱛᱮᱫᱚ ᱠᱚᱢ ᱠᱚᱢ ᱠᱚ ᱛᱟᱦᱮᱸ ᱠᱟᱱᱟ ᱱᱤᱡᱟ ᱜᱤᱫᱟᱹᱨ ᱠᱚᱦᱚᱸ, ᱟᱥᱛᱮ ᱟᱥᱛᱮ ᱛᱮ ᱱᱟᱠᱚᱭ ᱡᱟᱹᱥᱛᱤ ᱤᱫᱤᱭᱮᱱᱟ ᱱᱤᱡᱟ, ᱱᱤᱛᱚᱜ ᱫᱚ ᱱᱚᱜᱼᱚᱭ ᱱᱤᱱᱟᱹᱜ ᱠᱚ ᱦᱩᱭ ᱠᱟᱱᱟ ᱱᱤᱡᱟ᱾ ᱛᱟᱦᱚᱞᱮ ᱡᱟᱦᱟᱸ ᱨᱮᱢ ᱛᱟᱦᱮᱱᱟ ᱜᱳᱣᱟᱞᱛᱳᱲ ᱟᱨ ᱨᱚᱛᱚᱱᱯᱩᱨ ᱫᱚ ᱛᱤᱱᱟᱹᱜ ᱰᱤᱥᱴᱮᱱᱥ ᱠᱟᱱᱟ ᱱᱚᱣᱟ ᱫᱚ? ᱨᱚᱛᱚᱱᱯᱩᱨ ᱟᱨ ᱱᱚᱰᱮ ᱫᱚ ᱢᱟᱛᱨᱚ 7 ᱠᱤᱞᱳᱢᱤᱴᱟᱨ ᱠᱟᱱᱟ, ᱵᱮᱥᱤ ᱫᱚ ᱵᱟᱝ ᱥᱟᱺᱜᱤᱧᱟ ᱱᱤᱡᱟ᱾ ᱟᱨ ᱚᱱᱟ ᱦᱚᱛᱮᱡ ᱛᱮᱜᱮ ᱧᱮᱞᱮᱫᱼᱟ ᱱᱤᱧ ᱡᱮ ᱱᱚᱣᱟ ᱥᱚᱢᱚᱭ ᱫᱚ ᱠᱷᱩᱵ ᱢᱤᱫᱴᱟᱝ ᱥᱚᱢᱚᱭ ᱫᱚ ᱵᱟᱝ ᱠᱟᱱᱟ ᱢᱚᱴᱚᱨ ᱵᱟᱭᱤᱠ ᱛᱮᱫᱚ᱾ ᱟᱫᱚ ᱢᱚᱴᱚᱨ ᱵᱟᱭᱤᱠ ᱛᱮᱜᱮᱧ ᱪᱟᱞᱟᱣ ᱦᱤᱡᱩᱜ ᱠᱟᱱᱟ ᱱᱤᱡᱟ᱾ ᱟᱫᱚ ᱤᱧ ᱥᱠᱩᱞ ᱢᱩᱪᱟᱹᱫ ᱠᱟᱛᱮᱫ ᱱᱚᱰᱮᱧ ᱦᱤᱡᱩᱜᱼᱟ ᱱᱤᱡᱟ, ᱱᱩᱠᱩ ᱯᱟᱲᱦᱟᱣ ᱵᱟᱲᱟ ᱠᱟᱛᱮᱫ 8:30 ᱥᱮᱱ ᱛᱮ ᱟᱨᱚ ᱜᱳᱣᱟᱞᱛᱳᱲᱤᱧ ᱨᱩᱣᱟᱹᱲᱟ ᱱᱤᱡᱟ᱾ ᱚ, ᱟᱪᱪᱷᱟ᱾ ᱛᱚ ᱟᱢ ᱞᱮᱠᱟ ᱟᱨᱦᱚᱸ ᱡᱟᱦᱟᱸ ᱟᱵᱚ ᱢᱟᱪᱮᱫ ᱠᱚ ᱢᱮᱱᱟᱜ ᱠᱚᱣᱟ, ᱩᱱᱠᱩ ᱛᱟᱦᱚᱞᱮ ᱟᱢ ᱠᱟᱹᱴᱤᱡ ᱪᱮᱫ ᱢᱮᱥᱮᱡᱽ ᱮᱢ ᱮᱢᱟ ᱠᱚᱣᱟ ᱟᱨᱠᱤ? ᱦᱮᱸ, ᱢᱮᱥᱮᱡᱽ ᱫᱚ ᱱᱚᱣᱟ ᱠᱟᱱᱟ, ᱢᱮᱥᱮᱡᱽ ᱫᱚ ᱱᱤᱭᱟᱹ ᱜᱮ ᱠᱟᱱᱟ ᱱᱤᱡᱟ, ᱡᱮ ᱟᱵᱚ ᱛᱮ ᱟᱵᱚ ᱜᱮ ᱞᱟᱦᱟ ᱦᱩᱭᱩᱜ ᱛᱟᱵᱚᱱᱟ ᱱᱤᱡᱟ᱾ ᱜᱩᱨᱩ ᱜᱚᱢᱠᱮᱭᱟᱜ ᱠᱟᱛᱷᱟ ᱞᱮᱠᱟᱛᱮ ᱞᱟᱹᱭ ᱠᱟᱜᱼᱟ ᱱᱤᱡᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱛᱚ ᱟᱵᱚ ᱛᱮ ᱟᱵᱚ ᱡᱩᱫᱤ ᱵᱟᱵᱚᱱ ᱧᱮᱞᱚᱜᱼᱟ ᱱᱤᱡᱟ, ᱟᱵᱚ ᱛᱮ ᱟᱵᱚᱨᱮᱱ ᱯᱚᱯᱚᱝᱲᱟ ᱠᱚ, ᱟᱵᱚᱨᱮᱱ ᱜᱤᱫᱟᱹᱨ ᱯᱤᱫᱟᱹᱨ ᱠᱚ ᱡᱩᱫᱤ ᱱᱩᱠᱩᱣᱟᱱ ᱥᱤᱠᱷᱱᱟᱹᱛ ᱨᱮᱱᱟᱜ ᱠᱟᱛᱷᱟ ᱵᱟᱵᱚᱱ ᱩᱭᱦᱟᱹᱨ ᱟᱹᱱᱤᱡᱟ, ᱛᱟᱦᱚᱞᱮ ᱮᱴᱟᱜ ᱦᱚᱲ ᱛᱚ ᱵᱟᱝ ᱜᱮᱠᱚ ᱩᱭᱦᱟᱹᱨ ᱟᱹᱱᱤᱡᱟ᱾ ᱠᱟᱡᱮᱭ ᱤᱧ ᱱᱚᱣᱟ ᱜᱮ ᱢᱮᱥᱮᱡᱽ ᱤᱧ ᱮᱢᱟ ᱠᱚᱣᱟ ᱟᱹᱱᱤᱡᱟ, ᱟᱞᱮ ᱞᱮᱠᱟᱱ ᱡᱟᱦᱟᱸᱭ ᱠᱚ ᱢᱟᱪᱮᱫ ᱠᱚ ᱢᱮᱱᱟᱜ ᱯᱮᱭᱟ ᱛᱟᱵᱚᱱᱟ ᱟᱹᱱᱤᱡ ᱟᱨᱠᱤ, ᱩᱱᱠᱩ ᱥᱟᱱᱟᱢ ᱠᱚᱜᱮ ᱡᱩᱫᱤ ᱱᱚᱝᱠᱟ ᱜᱮ ᱠᱚᱢ ᱠᱚᱢ ᱛᱮ ᱡᱩᱫᱤ ᱵᱚᱱ ᱢᱤᱫᱴᱟᱝ ᱵᱟᱨᱭᱟ ᱫᱟᱭᱤᱛᱛᱚ ᱵᱚᱱ ᱦᱟᱛᱟᱣᱟ ᱟᱹᱱᱤᱡᱼᱟ, ᱤᱧᱟᱹᱜ ᱢᱚᱱᱮ ᱦᱩᱭᱩᱜ ᱠᱟᱱᱟ ᱦᱚᱭᱛᱳ ᱦᱟᱯᱮᱱ ᱫᱤᱱ ᱨᱮ ᱟᱹᱰᱤ ᱢᱟᱨᱟᱝ ᱵᱚᱱ ᱠᱟᱹᱢᱤ ᱫᱟᱲᱮᱭᱟᱜᱼᱟ ᱟᱹᱱᱤᱡᱼᱟ᱾ ᱟᱨ ᱟᱵᱚᱣᱟᱜ ᱥᱚᱢᱟᱡᱽ ᱥᱮ ᱟᱵᱚᱱᱟᱜ ᱥᱤᱠᱷᱱᱟᱹᱛ ᱥᱟᱱᱟᱢᱟᱜ ᱜᱮᱵᱚᱱ ᱞᱟᱦᱟ ᱤᱫᱤ ᱫᱟᱲᱮᱭᱟᱜᱼᱟ᱾ ᱱᱚᱣᱟ ᱜᱤᱧ ᱢᱮᱛᱟ ᱠᱚᱣᱟ ᱟᱹᱱᱤᱡᱼᱟ᱾ ᱟᱵᱚ ᱥᱟᱱᱟᱢ ᱜᱮ ᱟᱯᱮ ᱞᱮᱠᱟ ᱡᱟᱦᱟᱸ ᱠᱚ ᱢᱟᱪᱮᱫ ᱠᱟᱱᱟ, ᱥᱟᱱᱟᱢ ᱜᱮ ᱪᱷᱩᱴᱟᱹᱜ ᱛᱟᱵᱚᱱ ᱯᱮ᱾ ᱱᱚᱝᱠᱟ ᱡᱩᱫᱤ ᱵᱚᱱ ᱱᱩᱭ ᱢᱟᱪᱮᱫ ᱞᱮᱠᱟ ᱵᱚᱱ ᱪᱷᱩᱴᱟᱹᱣ ᱫᱟᱲᱮᱭᱟᱜᱼᱟ, ᱥᱠᱩᱞ ᱠᱟᱛᱮ ᱢᱤᱫᱴᱟᱝ ᱩᱱᱟᱹᱜ ᱡᱟᱦᱟᱸᱭ ᱢᱟᱱᱮ ᱠᱞᱟᱱᱛᱤ ᱠᱟᱛᱮ ᱨᱮᱦᱚᱸ, ᱟᱨᱦᱚᱸ ᱱᱚᱜᱼᱚᱭ ᱡᱮ ᱱᱩᱱᱟᱹᱜ ᱜᱤᱫᱽᱨᱟᱹ ᱛᱟᱭᱚᱢ ᱨᱮ ᱪᱷᱩᱴᱟᱹᱣ ᱟᱠᱟᱱᱟᱭ, ᱱᱚᱝᱠᱟ ᱡᱩᱫᱤ ᱵᱚᱱ ᱪᱷᱩᱴᱟᱹᱜᱼᱟ, ᱟᱨᱦᱚᱸ ᱢᱟᱱᱮ ᱟᱵᱚ ᱟᱨᱦᱚᱸ ᱞᱟᱦᱟ ᱥᱮᱫ ᱵᱚᱱ ᱞᱟᱦᱟ ᱫᱟᱲᱮᱭᱟᱜᱼᱟ᱾ ᱚᱱᱟᱜᱮ᱾ ᱚᱱᱟᱜᱤᱧ ᱢᱮᱛᱟ ᱠᱚᱣᱟ ᱡᱮ ᱥᱟᱱᱟᱢ ᱠᱚ ᱚᱱᱛᱚᱛᱚ ᱠᱚᱢ ᱠᱚᱢ ᱠᱟᱛᱮ ᱡᱩᱫᱤ ᱱᱚᱣᱟ ᱫᱟᱭᱤᱛᱛᱚ ᱵᱚᱱ ᱦᱟᱛᱟᱣ ᱫᱟᱲᱮᱭᱟᱜᱼᱟ ᱟᱹᱱᱤᱡᱼᱟ, ᱦᱳᱭ, ᱠᱷᱟᱱ ᱫᱚ ᱦᱟᱯᱮᱱ ᱫᱤᱱ ᱨᱮ ᱟᱵᱚ ᱦᱚᱸ ᱟᱹᱰᱤ ᱪᱮᱛᱟᱱ ᱵᱚᱱ ᱨᱟᱠᱟᱵ ᱫᱟᱲᱮᱭᱟᱜᱼᱟ ᱟᱹᱱᱤᱡᱼᱟ, ᱮᱴᱟᱜ ᱮᱴᱟᱜ ᱡᱟᱹᱛ ᱠᱚ ᱞᱮᱠᱟᱜᱮ᱾ ᱱᱚᱣᱟᱜᱤᱧ ᱢᱮᱛᱟ ᱠᱚᱣᱟ ᱟᱹᱱᱤᱡᱼᱟ ᱥᱟᱱᱟᱢ ᱢᱟᱪᱮᱫ ᱠᱚᱜᱮ, ᱡᱮ ᱡᱩᱫᱤ ᱟᱵᱚ ᱵᱚᱱ ᱞᱟᱦᱟ ᱦᱤᱡᱩᱜᱼᱟ ᱟᱹᱱᱤᱡᱼᱟ, ᱚᱱᱛᱚᱛᱚ ᱟᱹᱰᱤ ᱠᱟᱹᱢᱤ ᱜᱮᱵᱚᱱ ᱞᱟᱦᱟ ᱫᱟᱲᱮᱭᱟᱜᱼᱟ ᱟᱹᱱᱤᱡᱼᱟ᱾ ᱟᱹᱛᱩ ᱫᱤᱥᱚᱢ ᱨᱮᱱᱟᱜ ᱡᱟᱦᱟᱸ ᱠᱚ ᱪᱤᱱᱛᱟᱹ ᱵᱷᱟᱵᱽᱱᱟ ᱠᱚ ᱢᱮᱱᱟᱜ ᱟᱠᱟᱫᱼᱟ ᱟᱹᱱᱤᱡᱼᱟ, ᱚᱱᱟ ᱠᱚ ᱠᱟᱹᱢᱤ ᱦᱚᱸᱵᱚᱱ ᱯᱩᱨᱟᱹᱣ ᱤᱫᱤ ᱫᱟᱲᱮᱭᱟᱜᱼᱟ ᱟᱹᱱᱤᱡᱼᱟ᱾ ᱠᱤᱱᱛᱩ ᱵᱚᱨᱛᱚᱢᱟᱱ ᱡᱟᱦᱟᱸ ᱧᱮᱞᱚᱜ ᱠᱟᱱᱟ, ᱡᱟᱦᱟᱸ ᱢᱤᱫᱴᱟᱝ ᱥᱚᱝᱠᱚᱴ ᱛᱮᱭᱟᱨᱚᱜ ᱠᱟᱱᱟ ᱟᱹᱱᱤᱡᱼᱟ, ᱟᱹᱛᱩ ᱠᱷᱚᱱᱟᱜ ᱵᱚᱱ ᱪᱟᱞᱟᱜ ᱠᱟᱱᱟ ᱟᱹᱱᱤᱡᱼᱟ, ᱥᱚᱦᱚᱨ ᱱᱟᱜᱟᱨ ᱨᱮᱵᱚᱱ ᱛᱟᱦᱮᱱ ᱠᱟᱱᱟ ᱟᱹᱱᱤᱡᱼᱟ, ᱠᱤᱱᱛᱩ ᱟᱹᱛᱩ ᱫᱚᱵᱚᱱ ᱱᱮᱜᱽᱞᱮᱠᱴ ᱦᱚᱴᱚ ᱠᱟᱜ ᱠᱟᱱᱟ ᱟᱹᱱᱤᱡᱼᱟ᱾ ᱟᱫᱚ ᱟᱵᱚᱱᱟᱜ ᱡᱟᱦᱟᱸ ᱵᱨᱮᱱ ᱠᱟᱱᱟ ᱟᱹᱱᱤᱡᱼᱟ, ᱥᱮ ᱟᱵᱚᱱᱟᱜ ᱡᱟᱦᱟᱸ ᱵᱩᱫ ᱟᱹᱠᱤᱞ ᱠᱟᱱᱟ ᱟᱹᱱᱤᱡᱼᱟ, ᱚᱱᱟ ᱫᱚ ᱥᱚᱦᱚᱨ ᱱᱟᱜᱟᱨ ᱨᱮᱜᱮ ᱯᱮᱨᱮᱡᱚᱜ ᱠᱟᱱᱟ, ᱥᱮ ᱟᱵᱚ ᱟᱹᱛᱩ ᱫᱤᱥᱚᱢ ᱫᱚ ᱠᱤᱱᱛᱩ ᱚᱱᱟ ᱨᱮᱱᱟᱜ ᱡᱟᱦᱟᱸ ᱥᱩᱡᱳᱜᱽ ᱥᱩᱵᱤᱫᱷᱟ, ᱚᱱᱟ ᱨᱮᱱᱟᱜ ᱡᱟᱦᱟᱸ ᱢᱟᱱᱮ ᱠᱟᱹᱢᱤ ᱦᱚᱨᱟ ᱥᱮ ᱩᱱᱠᱩᱣᱟᱜ ᱡᱟᱦᱟᱸ ᱫᱤᱥ ᱦᱩᱫᱤᱥ, ᱚᱱᱟ ᱠᱷᱚᱱᱟᱜ ᱫᱚᱠᱚ ᱪᱷᱩᱰᱟᱹᱨᱚᱜ ᱠᱟᱱᱟ᱾ ᱦᱳᱭ, ᱟᱨ ᱡᱟᱦᱟᱸᱭ ᱦᱚᱭᱛᱳ ᱵᱟᱠᱚ ᱠᱟᱹᱢᱤ ᱠᱟᱱᱟ, ᱩᱱᱠᱩ ᱨᱮᱱ ᱜᱤᱫᱽᱨᱟᱹ ᱯᱤᱫᱽᱨᱟᱹ ᱦᱚᱸ ᱠᱤᱪᱷᱩ ᱮᱢ ᱫᱚᱨᱠᱟᱨ ᱠᱟᱱᱟ, ᱩᱱᱠᱩ ᱦᱚᱸ ᱢᱟᱱᱮ ᱫᱤᱥ ᱦᱩᱫᱤᱥ ᱟᱨᱠᱤ᱾ ᱦᱮᱸ, ᱩᱱᱠᱩ ᱡᱟᱦᱟᱸᱭ ᱨᱮᱱ ᱦᱚᱭᱛᱳ ᱧᱮᱞᱚᱜᱚᱜ ᱟᱹᱱᱤᱡ ᱡᱮ ᱡᱟᱦᱟᱸᱭ ᱠᱚ ᱜᱤᱫᱽᱨᱟᱹ ᱱᱚᱰᱮ ᱢᱮᱱᱟᱜ ᱟᱠᱟᱫ ᱠᱚᱣᱟ ᱟᱹᱱᱤᱡ ᱡᱮ, ᱩᱱᱠᱩ ᱢᱩᱫᱽᱨᱮ ᱟᱠᱚᱨᱮᱱ ᱱᱩᱠᱩ ᱫᱚ ᱮᱠᱟᱞ ᱯᱷᱟᱥᱴ ᱡᱮᱱᱟᱨᱮᱥᱚᱱ ᱠᱟᱱᱟ ᱠᱚ, ᱢᱮᱱᱫᱚ ᱟᱠᱚᱨᱮᱱ ᱟᱭᱳᱼᱵᱟᱵᱟ ᱫᱚ ᱦᱚᱭᱛᱳ ᱚᱞᱚᱜ ᱯᱟᱲᱦᱟᱣ ᱨᱮᱱᱟᱜ ᱪᱮᱫ ᱦᱚᱸ ᱵᱟᱝ ᱠᱚ ᱵᱟᱲᱟᱭᱟ᱾ ᱠᱟᱡᱮᱭ ᱩᱱᱠᱩ ᱚᱱᱟ ᱨᱮᱱᱟᱜ ᱫᱤᱥ ᱦᱩᱫᱤᱥ ᱦᱚᱸ ᱮᱢᱟ ᱠᱚ ᱦᱩᱭᱩᱜ ᱟᱹᱱᱤᱡᱼᱟ, ᱟᱭᱳᱼᱵᱟᱵᱟ ᱴᱷᱮᱱ ᱦᱚᱸ ᱚᱱᱟ ᱯᱟᱥᱱᱟᱣ ᱦᱩᱭᱩᱜ ᱟᱹᱱᱤᱡᱼᱟ, ᱪᱮᱫ ᱞᱮᱠᱟᱨᱮ ᱯᱟᱲᱦᱟᱣ ᱦᱩᱭᱩᱜ ᱟᱹᱱᱤᱡᱼᱟ, ᱜᱤᱫᱽᱨᱟᱹ ᱫᱩᱲᱩᱵ ᱦᱩᱭᱩᱜ ᱟᱹᱱᱤᱡᱼᱟ, ᱚᱱᱟ ᱠᱚ ᱫᱤᱥ ᱦᱩᱫᱤᱥ ᱩᱱᱠᱩ ᱦᱚᱸ ᱪᱟᱞ ᱟᱠᱚ ᱦᱩᱭᱩᱜ ᱟᱹᱱᱤᱡᱼᱟ᱾ ᱛᱟᱦᱚᱞᱮ ᱠᱷᱟᱱ ᱱᱤᱥᱪᱳᱭ ᱥᱮᱪᱮᱫ ᱪᱮᱛᱟᱱ ᱨᱮ ᱥᱟᱱᱟᱢ ᱦᱚᱲ ᱜᱮᱠᱚ ᱟᱨᱚ ᱠᱚ ᱟᱜᱽᱨᱚᱦᱚ ᱠᱚ ᱦᱤᱡᱩᱜ ᱛᱟᱠᱚᱣᱟ ᱟᱹᱱᱤᱡᱼᱟ, ᱨᱟᱹᱥᱠᱟᱹ ᱠᱚ ᱧᱟᱢ ᱟᱹᱱᱤᱡᱼᱟ ᱯᱟᱲᱦᱟᱣ ᱨᱮ ᱜᱤᱫᱟᱹᱨ ᱯᱤᱫᱟᱹᱨ ᱠᱚ᱾ ᱦᱳᱭ᱾ ᱟᱪᱪᱷᱟ, ᱟᱹᱰᱤ ᱥᱟᱨᱦᱟᱣ᱾ ᱟᱨ ᱱᱩᱭ ᱢᱟᱹᱭ ᱦᱚᱸ, ᱢᱮᱰᱟᱢ ᱦᱚᱸ, ᱡᱟᱦᱟᱸ ᱢᱟᱪᱮᱛᱟᱹᱱᱤ, ᱛᱚ ᱟᱢ ᱞᱮᱠᱟ ᱛᱚ ᱟᱹᱰᱤᱜᱟᱱ ᱟᱵᱚᱨᱮᱱ ᱢᱮᱰᱟᱢ ᱠᱚ ᱦᱩᱭ ᱠᱟᱱᱟ, ᱟᱭᱳ ᱦᱚᱲ, ᱛᱚ ᱩᱱᱠᱩ ᱟᱢ ᱪᱮᱫ ᱢᱮᱥᱮᱡᱽ ᱮᱢ ᱮᱢᱟ ᱠᱚᱣᱟ, ᱩᱱᱠᱩ ᱢᱮᱰᱟᱢ ᱠᱚ? ᱱᱤᱭᱟᱹᱜᱤᱧ ᱞᱟᱹᱭᱟ, ᱡᱟᱦᱟᱸᱭ ᱡᱟᱦᱟᱸ ᱨᱮᱜᱮ ᱢᱮᱱᱟᱜ ᱟᱠᱟᱫ ᱵᱚᱱᱟ, ᱟᱹᱰᱤ ᱵᱮᱥᱛᱚ ᱛᱟᱞᱟᱨᱮ ᱛᱟᱦᱮᱸ ᱠᱟᱛᱮ ᱨᱮᱦᱚᱸ, ᱡᱩᱫᱤ ᱥᱩᱨ ᱠᱚᱨᱮᱱ ᱜᱤᱫᱽᱨᱟᱹ ᱢᱮᱱᱟᱜ ᱟᱠᱟᱫ ᱠᱚᱣᱟ, ᱡᱟᱦᱟᱸᱭ ᱨᱮᱱ ᱟᱭᱳᱼᱵᱟᱵᱟ ᱴᱷᱤᱠ ᱮᱠᱴᱟ ᱵᱟᱠᱚ ᱥᱚᱪᱮᱛᱚᱱᱟ, ᱩᱱᱠᱩ ᱨᱮᱱ ᱜᱤᱫᱽᱨᱟᱹ ᱠᱚ ᱡᱩᱫᱤ ᱠᱟᱹᱴᱤᱡ ᱠᱚ ᱠᱩᱨᱩᱢᱩᱴᱩᱭᱟ, ᱡᱟᱛᱮ ᱵᱷᱤᱛ ᱩᱱᱠᱩᱣᱟᱜ ᱠᱮᱴᱮᱡᱚᱜ ᱛᱟᱠᱚ ᱢᱟ, ᱞᱟᱦᱟ ᱥᱮᱱ ᱠᱚ ᱞᱟᱦᱟ ᱫᱟᱲᱮᱭᱟᱜ ᱢᱟ, ᱚᱱᱟ ᱪᱤᱱᱛᱟᱹ ᱡᱩᱫᱤ ᱡᱟᱦᱟᱸᱭ ᱠᱚ ᱫᱚᱦᱚᱭ ᱠᱷᱟᱱ, ᱡᱩᱫᱤ ᱱᱚᱝᱠᱟ ᱜᱮ ᱡᱷᱚᱛᱚ ᱦᱚᱲ ᱜᱮᱠᱚ ᱫᱚᱦᱚᱭᱟ, ᱛᱟᱦᱚᱞᱮ ᱚᱠᱚᱭᱟᱜ ᱦᱚᱸ ᱪᱤᱱᱛᱟᱹ ᱵᱟᱝ ᱛᱟᱦᱮᱱᱟ᱾ ᱜᱚᱴᱟ ᱫᱤᱥᱚᱢ ᱜᱮ ᱵᱟᱹᱭ ᱵᱟᱹᱭ ᱛᱮ ᱞᱟᱦᱟ ᱪᱟᱞᱟᱜᱼᱟ᱾ ᱚᱱᱟᱜᱮ᱾ ᱴᱷᱤᱠ ᱜᱮᱭᱟ, ᱟᱹᱰᱤ ᱥᱟᱨᱦᱟᱣ᱾ ᱟᱨ ᱛᱟᱦᱚᱞᱮ ᱧᱮᱞ ᱠᱮᱫ ᱛᱟᱹᱠᱤᱱᱟ ᱵᱚᱱ, ᱟᱨ ᱪᱮᱫ ᱞᱮᱠᱟ, ᱢᱟᱱᱮ, ᱞᱟᱹᱲᱦᱟᱹᱭ ᱠᱟᱛᱮ ᱠᱤᱱ ᱞᱟᱦᱟ ᱦᱤᱡᱩᱜ ᱠᱟᱱᱟ ᱱᱩᱠᱤᱱ ᱛᱤᱱᱟᱹᱜ᱾ ᱟᱨ ᱥᱟᱱᱟᱢ ᱦᱚᱲᱜᱮ ᱱᱚᱣᱟ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨᱦᱚᱸ ᱱᱚᱝᱠᱟ ᱵᱚᱱ ᱪᱮᱸᱜᱷᱟᱜ ᱢᱟ, ᱟᱵᱚᱣᱟᱜ ᱥᱚᱢᱟᱡᱽ ᱞᱟᱦᱟᱜ ᱢᱟ, ᱚᱱᱟᱜᱮ᱾ ᱚᱱᱟ ᱪᱮᱫ ᱠᱚ ᱢᱮᱛᱟᱜᱼᱟ? ᱜᱚᱱᱮᱥ ᱯᱩᱡᱟᱹ᱾ ᱜᱚᱱᱮᱥ ᱯᱩᱡᱟᱹ ᱦᱩᱭᱮᱱᱟ, ᱚᱸᱰᱮ ᱢᱮᱞᱟ ᱦᱩᱭᱩᱜ ᱠᱟᱱᱟ᱾ ᱧᱮᱞᱮᱫᱟᱹᱧ ᱟᱹᱰᱤ ᱜᱟᱱ ᱠᱚ ᱦᱟᱴ ᱟᱠᱟᱫᱟ᱾ ᱛᱟᱦᱞᱮ ᱦᱟᱯᱮ ᱱᱩᱠᱩ ᱜᱤᱫᱽᱨᱟᱹ ᱠᱟᱹᱴᱤᱡ ᱤᱧ ᱤᱫᱤᱭᱟᱠᱚ ᱜᱮ᱾ ᱟᱨ ᱠᱚᱫᱚ ᱠᱚ ᱚᱠᱟᱭᱮᱱᱟ? ᱦᱮᱸ? ᱟᱨ ᱠᱚ? ᱢᱮᱱᱟᱜ ᱠᱚᱜᱮᱭᱟ᱾ ᱮᱭ ᱨᱟᱦᱤ, ᱚᱠᱟᱭᱮᱱᱟ ᱯᱮ? ᱵᱟᱯᱮ ᱧᱟᱢᱟ ᱟᱫᱚ ᱯᱚᱨᱮᱛᱮ᱾ ᱪᱟᱵᱟ ᱞᱮᱱᱠᱷᱟᱱ᱾ ᱯᱟᱹᱲᱩ᱾ ᱟᱨ ᱦᱟᱱᱛᱮ ᱵᱟᱨᱭᱟᱧ ᱵᱤᱫᱟᱹᱭ ᱠᱮᱫ ᱠᱤᱱᱟ, ᱟᱨ ᱢᱤᱫ ᱦᱚᱲ ᱱᱟᱜ ᱠᱷᱟᱱ ᱩᱱᱤ ᱚᱯᱮᱠᱠᱷᱟ ᱨᱮ ᱛᱟᱦᱮᱸᱭᱮᱱᱟ ᱱᱤᱡᱮ᱾ ᱚᱠᱚᱭ? ᱵᱟᱹᱧ ᱚᱱᱠᱟ ᱟᱫᱮᱭᱟ᱾ ᱥᱩᱫᱤᱯ ᱮ ᱤᱫᱤ ᱛᱚᱨᱟᱭ᱾ ᱮᱭ ᱫᱮᱞᱟ᱾ ᱮᱭ, ᱱᱚᱣᱟ ᱫᱷᱟᱨᱮ ᱠᱷᱚᱱ ᱦᱟᱛᱟᱣ ᱯᱮ᱾ ᱵᱟᱨᱭᱟ ᱫᱚ ᱪᱮᱫ, ᱡᱷᱚᱛᱚ ᱦᱚᱲ ᱢᱤᱫᱴᱮᱱ, ᱟᱢ ᱠᱤ ᱵᱟᱨᱭᱟ? ᱮᱭ ᱨᱟᱦᱤ᱾ ᱟᱫᱚ ᱚᱠᱚᱭᱟᱜ ᱠᱟᱱᱟ ᱢᱤᱫᱴᱮᱱ? ᱤᱭᱟᱹ, ᱥᱟᱱᱤᱭᱟ᱾ ᱥᱟᱱᱤᱭᱟ᱾ ᱵᱟᱨᱭᱟ? ᱦᱮᱸ᱾ ᱟᱢ ᱫᱚ ᱪᱮᱫᱟᱜ ᱵᱟᱨᱭᱟ? ᱦᱮᱸ? ᱟᱡ ᱫᱚ ᱵᱟᱨᱭᱟ, ᱵᱷᱟᱭ ᱠᱟᱱ ᱫᱚᱭ᱾ ᱚ, ᱟᱡ ᱫᱚ ᱵᱷᱟᱭ ᱠᱟᱱ᱾ ᱵᱚᱢᱟ, ᱦᱟᱸᱜ ᱢᱤᱫᱴᱮᱱ᱾ ᱦᱟᱱᱮ ᱦᱟᱹᱴᱤᱧ ᱪᱟᱵᱟ ᱞᱮᱱᱠᱷᱟᱱ ᱟᱫᱚ ᱵᱟᱝ ᱧᱟᱢᱟᱭ ᱦᱟᱸᱜ᱾ ᱦᱮᱸ, ᱪᱷᱩᱴᱤ ᱥᱚᱢᱚᱭ ᱟᱢ ᱤᱫᱤ ᱢᱮᱞᱟ ᱦᱩᱭᱩᱜ ᱠᱟᱱᱟ, ᱚᱱᱟ ᱢᱮᱞᱟ ᱠᱷᱚᱱ ᱜᱮ ᱟᱹᱜᱩ ᱛᱚᱨᱟ ᱟᱠᱟᱫᱟ᱾ ᱦᱮᱸ, ᱩᱱᱤ ᱵᱟᱭ ᱧᱟᱢ ᱟᱠᱟᱫᱟ? ᱱᱚᱝᱠᱟ ᱜᱮ ᱡᱟᱣᱜᱮ ᱫᱤᱱᱟᱹᱢ ᱦᱤᱞᱳᱜ ᱡᱚᱠᱷᱚᱱ ᱥᱠᱩᱞ ᱠᱷᱚᱱ ᱠᱤᱱ ᱨᱩᱣᱟᱹᱲᱟ, ᱜᱤᱫᱽᱨᱟᱹ ᱞᱟᱹᱜᱤᱫ ᱡᱟᱛᱮ ᱜᱤᱫᱽᱨᱟᱹ ᱠᱚ ᱥᱟᱢᱴᱟᱜ ᱢᱟ, ᱚᱱᱟᱛᱮ ᱪᱚᱠᱞᱮᱴ ᱟᱨ ᱡᱟᱦᱟᱱᱟᱜ ᱚᱱᱠᱟ ᱡᱩᱫᱤ ᱡᱟᱦᱟᱱᱟᱜ ᱚᱠᱮᱥᱚᱱ ᱛᱟᱦᱮᱱᱟ, ᱩᱱᱫᱚ ᱞᱟᱹᱰᱩ ᱠᱚ, ᱡᱷᱤᱞᱟᱹᱯᱤ ᱠᱚ ᱟᱹᱜᱩ ᱠᱟᱛᱮᱫ ᱩᱱᱠᱩ ᱜᱤᱫᱽᱨᱟᱹ ᱠᱤᱱ ᱵᱷᱩᱞᱟᱹᱣ ᱠᱚᱣᱟ᱾ ᱚᱱᱠᱟ ᱠᱟᱛᱮᱫ ᱠᱤᱱ ᱯᱟᱲᱦᱟᱣ ᱦᱚᱪᱚᱭᱮᱫ ᱠᱚᱣᱟ᱾ ᱟᱹᱰᱤ ᱱᱟᱯᱟᱭ᱾ ᱟᱢ ᱫᱚ? ᱥᱚᱱᱟᱛᱚᱱ ᱦᱟᱸᱥᱫᱟ᱾ ᱦᱮᱸ? ᱥᱚᱱᱟᱛᱚᱱ ᱦᱟᱸᱥᱫᱟ᱾ ᱥᱚᱱᱟᱛᱚᱱ ᱦᱟᱸᱥᱫᱟ᱾ ᱚ, ᱟᱪᱪᱷᱟ᱾ ᱟᱢ ᱫᱚ ᱪᱮᱫ ᱨᱮᱢ ᱯᱟᱲᱦᱟᱜᱼᱟ? 4 ᱨᱮ᱾ 4 ᱨᱮ᱾ ᱟᱨ ᱪᱮᱫ ᱟᱹᱛᱩ ᱞᱟᱹᱭ ᱛᱟᱢ? ᱨᱚᱛᱚᱱᱯᱩᱨ᱾ ᱚ, ᱨᱚᱛᱚᱱᱯᱩᱨ ᱨᱮ᱾ ᱡᱚᱛᱚ ᱱᱩᱠᱩ ᱫᱚ ᱨᱚᱛᱚᱱᱯᱩᱨ ᱨᱮᱱ ᱢᱟᱹᱭ ᱵᱟᱹᱵᱩ ᱛᱟᱠᱚ ᱠᱟᱱᱟ ᱠᱚ, ᱠᱟᱹᱴᱤᱡ ᱠᱟᱹᱴᱤᱡ ᱠᱚ ᱱᱩᱠᱩ᱾ ᱦᱟᱯᱮ ᱚᱸᱰᱮ ᱠᱷᱚᱱᱟᱜ᱾ ᱜᱚᱲᱚᱢ ᱠᱩᱲᱤ, ᱜᱚᱲᱚᱢ ᱠᱚᱲᱟ ᱠᱚᱜᱮ ᱵᱮᱥᱤ᱾ ᱡᱷᱚᱛᱚ ᱱᱩᱠᱩ ᱫᱚ ᱜᱚᱲᱚᱢ ᱠᱩᱲᱤ, ᱜᱚᱲᱚᱢ ᱠᱚᱲᱟ ᱛᱟᱠᱚ ᱜᱮ ᱵᱮᱥᱤ ᱢᱮᱱᱟᱜ ᱠᱚᱣᱟ᱾ ᱱᱩᱠᱩ ᱯᱮ ᱧᱮᱞᱮᱫ ᱠᱚᱣᱟ, ᱱᱩᱠᱩ ᱥᱟᱢᱲᱟᱣ ᱛᱮᱜᱮ ᱵᱟᱱᱟ ᱦᱚᱲ ᱠᱤᱱ ᱢᱩᱥᱠᱤᱞ ᱟᱠᱟᱱᱟ᱾ ᱵᱟᱱᱟ ᱦᱚᱲ ᱮᱠᱫᱚᱢ ᱡᱟᱛᱮ ᱠᱚ ᱦᱚᱲᱚᱜ ᱢᱟ, ᱱᱚᱣᱟ ᱡᱮᱠᱤᱱ ᱪᱮᱥᱴᱟ ᱟᱠᱟᱫᱟ, ᱱᱚᱣᱟ ᱟᱹᱰᱤ ᱟᱹᱰᱤ ᱥᱟᱨᱦᱟᱣ ᱱᱩᱠᱤᱱ ᱤᱧ ᱪᱟᱞ ᱟᱹᱠᱤᱱ ᱠᱟᱱᱟ᱾ ᱦᱮᱸ, ᱟᱨ ᱞᱟᱦᱟᱜ ᱢᱟᱠᱚ ᱱᱩᱠᱩ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ, ᱟᱨ ᱠᱚ ᱚᱞᱚᱜ ᱯᱟᱲᱦᱟᱣ ᱠᱚ ᱥᱮᱬᱟᱭ ᱢᱟ, ᱚᱱᱟᱜᱮ᱾ ᱱᱚᱝᱠᱟ ᱜᱮ ᱡᱷᱚᱛᱚ ᱦᱚᱲ ᱞᱟᱦᱟᱜ ᱛᱟᱵᱚᱱ ᱯᱮ, ᱟᱨ ᱱᱚᱝᱠᱟ ᱜᱮ ᱡᱷᱚᱛᱚ ᱡᱩᱫᱤ ᱵᱚᱱ ᱪᱷᱩᱴᱟᱹᱜᱼᱟ, ᱟᱵᱚ ᱥᱚᱢᱟᱡᱽ ᱫᱚ ᱟᱹᱰᱤ ᱞᱚᱜᱚᱱ ᱜᱮ ᱞᱟᱦᱟᱜᱼᱟ ᱪᱮᱛᱟᱱ ᱥᱮᱫ᱾ ᱢᱟ ᱛᱟᱦᱚᱞᱮ ᱛᱮᱦᱮᱧ ᱫᱚ ᱤᱱᱟᱹᱜ ᱜᱤᱧ ᱩᱫᱩᱜ ᱟᱯᱮᱭᱟ᱾ ᱡᱚᱦᱟᱨ᱾